ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱮᱠᱫᱚᱢ ᱱᱟᱯᱟᱭ ᱜᱮ ᱢᱤᱱᱟᱹᱧᱟ᱾ ᱛᱚ ᱤᱧᱟᱹᱜ ᱢᱮᱫᱦᱟ ᱨᱮᱱᱟᱜ ᱚᱵᱚᱥᱛᱷᱟ ᱠᱷᱩᱵ ᱠᱷᱟᱨᱟᱯ, ᱠᱟᱨᱚᱱ ᱱᱤᱛᱚᱜ ᱵᱟᱡᱟᱜ ᱠᱟᱱᱟ 11ᱴᱟ 6᱾ ᱵᱮᱨᱮᱫ ᱠᱟᱹᱱᱟᱹᱧ, ᱡᱚᱢ ᱠᱟᱹᱫᱟᱹᱧ, ᱟᱨᱦᱚᱸᱧ ᱡᱟᱹᱯᱤᱫ ᱠᱟᱫᱟ᱾ ᱡᱟᱹᱯᱤᱫ ᱞᱤᱫᱟᱹᱧ ᱫᱚ ᱵᱟᱝᱟ, ᱜᱤᱛᱤᱡ ᱠᱟᱱ ᱛᱟᱦᱮᱸᱧ᱾ ᱮᱠᱪᱩᱭᱮᱞᱤ ᱠᱳᱱᱳ ᱠᱟᱹᱢᱤ ᱵᱟᱹᱱᱩᱜᱼᱟ, ᱪᱷᱟᱫᱽ ᱨᱮ ᱦᱟᱥᱟ ᱵᱟᱲᱟ ᱦᱩᱭᱩᱜ ᱠᱟᱱ ᱛᱟᱦᱮᱸ ᱫᱚ, ᱚᱱᱟ ᱮᱠᱷᱚᱱ ᱚᱵᱫᱤ ᱵᱟᱝ ᱨᱚᱦᱚᱲ ᱠᱟᱱᱟ, ᱡᱟᱦᱟᱸ ᱠᱷᱟᱹᱛᱤᱨ ᱟᱫᱚ ᱦᱟᱥᱟ ᱵᱚᱱᱫᱚ ᱟᱠᱟᱱᱟ᱾ ᱟᱨ ᱚᱠᱟᱴᱟᱜ ᱫᱚ ᱚᱲᱟᱜ ᱨᱮ ᱠᱟᱹᱢᱤ ᱛᱚ ᱮᱭ ᱢᱩᱦᱩᱨᱛᱮ ᱫᱚ ᱵᱟᱹᱱᱩᱜᱼᱟ᱾ ᱢᱚᱱᱮ ᱞᱤᱫᱟᱹᱧ ᱡᱮ ᱱᱚᱣᱟ ᱠᱚ ᱠᱟᱪᱟ ᱠᱟᱪᱤ ᱨᱮᱱᱟᱜ ᱵᱮᱯᱟᱨ, ᱛᱚ ᱵᱟᱹᱧ ᱠᱟᱪᱟᱣᱟ, ᱩᱱᱟᱹᱜ ᱵᱟᱝ ᱢᱟᱹᱭᱞᱟᱹ ᱠᱟᱱ ᱛᱤᱧᱟᱹ᱾ ᱵᱮᱰᱥᱤᱴ ᱛᱤᱧ ᱪᱮᱧᱡᱽ ᱠᱟᱫᱟ, ᱯᱚᱨᱮᱛᱮ ᱠᱟᱪᱟᱣ ᱦᱩᱭᱩᱜᱼᱟ᱾ ᱛᱚ ᱡᱟᱠ ᱜᱮ, ᱪᱮᱫ ᱤᱧ ᱞᱟᱹᱭᱟ, ᱛᱮᱦᱮᱧ ᱫᱚ ᱠᱳᱱᱳ, ᱢᱟᱱᱮ ᱪᱮᱫ ᱤᱧ ᱞᱟᱹᱭᱟ, ᱛᱮᱦᱮᱧᱟᱜ ᱵᱷᱞᱚᱜ ᱫᱚ ᱢᱤᱱᱤᱝᱞᱮᱥ ᱵᱷᱞᱚᱜ, ᱠᱳᱱᱳ ᱠᱟᱹᱢᱤ ᱵᱟᱹᱱᱩᱜᱼᱟ᱾ ᱫᱮᱠᱷᱤ ᱦᱟᱸᱜ, ᱡᱩᱫᱤ ᱟᱹᱭᱩᱵ ᱵᱮᱲᱟ ᱡᱩᱫᱤ ᱥᱚᱢᱚᱭ ᱠᱚ ᱧᱟᱢᱚᱜ ᱠᱷᱟᱱ ᱵᱷᱤᱰᱤᱭᱳ ᱠᱚᱨᱟᱣ ᱪᱟᱞᱟᱜ ᱦᱩᱭᱩᱜᱼᱟ, ᱢᱟᱱᱮ ᱯᱨᱚᱪᱩᱨ ᱵᱮᱥᱛᱚ ᱦᱚᱲ ᱛᱚ᱾ ᱱᱤᱛᱚᱜ ᱠᱚ ᱦᱮᱡ ᱠᱟᱱᱟ ᱠᱚ, ᱟᱞᱮ ᱡᱟᱦᱟᱸ 7 ᱛᱟᱹᱨᱤᱠᱷ ᱦᱤᱞᱳᱜ ᱡᱟᱦᱟᱸ ᱱᱚᱰᱮ, ᱪᱮᱫ ᱠᱚ ᱢᱮᱛᱟᱜᱼᱟ, ᱟᱢᱵᱟᱵᱚᱛᱤ ᱡᱟᱦᱟᱸ ᱯᱟᱛᱟ, ᱞᱟᱥᱟᱲᱦᱮᱫ ᱛᱮ ᱡᱟᱦᱟᱸ ᱯᱟᱛᱟ ᱞᱮ ᱫᱚᱦᱚ ᱠᱟᱫᱟ ᱟᱨᱠᱤ ᱟᱢᱵᱟᱵᱚᱛᱤ ᱨᱮ, ᱛᱚ ᱚᱸᱰᱮ ᱟᱞᱮ ᱟᱹᱛᱩ ᱨᱮᱱ ᱜᱮ ᱠᱩᱲᱤ ᱜᱤᱫᱟᱹᱨ ᱠᱚ ᱛᱷᱚᱲᱟ ᱞᱮ ᱰᱟᱱᱥ ᱞᱟᱹᱜᱤᱫ ᱞᱮ, ᱮᱱᱮᱡ ᱞᱟᱹᱜᱤᱫ ᱞᱮ, ᱠᱟᱨᱚᱱ ᱟᱹᱛᱩ ᱨᱮᱱ ᱠᱩᱲᱤ ᱜᱤᱫᱟᱹᱨ ᱠᱚ ᱵᱟᱭᱨᱮ ᱨᱮ ᱪᱟᱞᱟᱣ ᱠᱟᱛᱮ ᱮᱱᱮᱡ ᱢᱟ ᱵᱟᱝ, ᱢᱟᱱᱮ ᱩᱱᱟᱹᱜ ᱵᱷᱟᱜᱮ ᱵᱟᱭ ᱧᱮᱞᱚᱜᱼᱟ᱾ ᱛᱚ ᱚᱱᱟ ᱦᱚᱛᱮᱡ ᱛᱮ ᱟᱹᱛᱩ ᱨᱮᱱᱟᱜ ᱡᱤᱱᱤᱥ ᱟᱹᱛᱩ ᱨᱮᱱ ᱠᱩᱲᱤ ᱜᱤᱫᱟᱹᱨ ᱠᱚ ᱨᱟᱹᱥᱠᱟᱹ ᱜᱮ ᱢᱚᱱᱮ ᱦᱚᱭ, ᱢᱟᱱᱮ ᱮᱠᱫᱚᱢ ᱞᱮ ᱟᱹᱛᱩ ᱨᱮᱱ ᱠᱩᱲᱤ ᱜᱤᱫᱟᱹᱨ ᱟᱹᱛᱩ ᱨᱮᱠᱚ ᱨᱟᱹᱥᱠᱟᱹᱭᱟᱠᱚ, ᱱᱚᱣᱟ ᱜᱮ ᱮᱠᱫᱚᱢ ᱪᱮᱫ ᱤᱧ ᱞᱟᱹᱭᱟ, ᱯᱩᱨᱟᱹ ᱯᱟᱨᱯᱷᱮᱠᱴ ᱤᱧ ᱞᱟᱹᱜᱤᱫ ᱫᱚ᱾ ᱛᱚ ᱡᱟᱠ ᱜᱮ, ᱚᱱᱟᱜᱮ ᱟᱫᱚ ᱛᱷᱚᱲᱟ ᱥᱟᱡᱽᱜᱩᱡᱩ ᱨᱮᱱᱟᱜ ᱵᱮᱯᱟᱨ ᱢᱮᱱᱟᱜᱼᱟ, ᱡᱮᱦᱮᱛᱩ ᱟᱹᱛᱩ ᱨᱮᱱᱟᱜ ᱯᱟᱛᱟ ᱠᱟᱱᱟ, ᱠᱟᱹᱴᱤᱡ ᱵᱟᱞᱮ ᱥᱟᱡᱟᱜᱼᱟ᱾ ᱛᱚ ᱚᱱᱟ ᱦᱚᱛᱮᱡ ᱛᱮ ᱦᱮᱡ ᱠᱟᱱᱟ ᱠᱚ᱾ ᱚᱱᱟᱜᱮ ᱱᱤᱭᱟᱹ ᱵᱟᱨ ᱫᱚ, ᱩᱱ ᱫᱟᱨᱟ ᱫᱚ ᱯᱷᱤᱛᱟᱹ ᱨᱮᱱᱟᱜ ᱵᱟᱦᱟ ᱞᱮ ᱡᱩᱛ ᱛᱟᱦᱮᱸᱫ ᱞᱮ, ᱛᱚ ᱱᱤᱭᱟᱹ ᱵᱟᱨ ᱫᱚ ᱠᱟᱜᱚᱡᱽ ᱨᱮᱱᱟᱜ ᱵᱟᱦᱟ ᱞᱮ ᱡᱩᱛ ᱞᱟᱹᱜᱤᱫ᱾ ᱛᱚ ᱪᱚᱞᱚ, ᱚᱱᱟᱜᱮ ᱛᱮᱦᱮᱧ ᱟᱯᱮ ᱥᱟᱞᱟᱜ ᱤᱧ ᱥᱮᱭᱟᱨ ᱞᱟᱹᱜᱤᱫ᱾ ᱥᱳ ᱱᱚᱜᱼᱚᱭ ᱠᱟᱜᱚᱡᱽ ᱟᱨ ᱠᱟᱹᱪᱤ, ᱠᱷᱩᱴᱨᱩᱭ ᱪᱟᱞᱟᱣ ᱠᱟᱱᱟ, ᱦᱩᱭᱩᱜ ᱠᱟᱱᱟ ᱥᱩᱡᱤᱛ ᱟᱹᱜᱩ, ᱱᱚᱣᱟ ᱫᱷᱟᱨᱮ ᱠᱤᱱ ᱫᱩᱲᱩᱵ ᱟᱠᱟᱱᱟ ᱠᱤᱱ ᱵᱟᱨ ᱦᱚᱲ, ᱟᱨ ᱢᱮᱱᱟᱜ ᱠᱚᱣᱟ ᱦᱟᱸᱜ ᱩᱱᱠᱩ ᱫᱚ, ᱮᱭ ᱚᱱᱠᱟᱭ ᱵᱤᱱ, ᱦᱟᱭ ᱠᱟᱨᱚ᱾ ᱩᱱᱤ ᱫᱚ ᱚᱵᱷᱟᱜᱤ, ᱠᱷᱩᱵᱮᱭ ᱚᱵᱷᱟᱜᱤ, ᱟᱨ ᱩᱱᱤ ᱫᱚ ᱱᱤᱞᱤᱢᱟ᱾ ᱛᱚ ᱪᱮᱫ ᱤᱧ ᱞᱟᱹᱭᱟ, ᱱᱚᱣᱟ ᱜᱮ ᱛᱚ ᱥᱮᱬᱟᱭᱟᱞᱮ᱾ ᱟᱨ ᱪᱚᱞᱚ ᱛᱟᱦᱚᱞᱮ᱾ ᱛᱚ ᱚᱱᱠᱟ ᱢᱤᱫᱴᱮᱱ ᱥᱟᱫᱟ ᱯᱮᱡᱽ, ᱥᱟᱫᱟ ᱯᱮᱡᱽ ᱠᱷᱟᱱ ᱜᱮ ᱡᱚᱛᱚ ᱠᱷᱚᱱᱟᱜ ᱵᱷᱟᱜᱮ ᱧᱮᱞᱚᱜᱼᱟ᱾ ᱟᱹᱰᱤ ᱦᱚᱲ ᱯᱮ ᱵᱟᱲᱟᱭᱟ ᱵᱮᱱᱟᱣ, ᱟᱨ ᱪᱮᱫ ᱤᱧ ᱞᱟᱹᱭᱟ, ᱛᱚᱵᱩᱧ ᱞᱟᱹᱭᱫᱟ, ᱟᱯᱮ ᱦᱚᱸ, ᱟᱵᱤᱱ ᱦᱚᱸ ᱥᱮᱬᱟᱭ ᱵᱤᱱ᱾ ᱛᱚ ᱟᱞᱚᱢ ᱞᱟᱲᱟᱣᱟ᱾ कैसा कैसा लुक रहता है हमारा? ᱡᱟᱹᱯᱤᱫ ᱞᱟᱹᱜᱤᱫ᱾ ᱚᱸᱰᱮ ᱫᱚ ᱟᱞᱚᱢ ᱜᱤᱛᱤᱡ᱾ ᱠᱮᱫᱮᱭᱟ᱾ ᱟᱵᱮᱱᱟᱜ ᱤᱭᱟᱹ ᱨᱮ ᱜᱤᱛᱤᱡ ᱢᱮ, ᱟᱵᱮᱱ ᱚᱲᱟᱜ ᱨᱮ᱾ ᱦᱮᱸ᱾ ᱢᱟᱱᱟ ᱫᱚ ᱵᱟᱝ᱾ ᱛᱚ ᱚᱱᱟ ᱠᱟᱹᱪᱤ ᱠᱩᱴᱤ ᱟᱹᱜᱩ ᱠᱟᱛᱮ ᱡᱮ ᱤᱧ ᱱᱚᱣᱟ ᱱᱚᱝᱠᱟ ᱠᱟᱛᱮ ᱱᱚᱝᱠᱟ ᱵᱟᱹᱧ ᱚᱱᱠᱟ ᱫᱟᱲᱮᱭᱟᱜ ᱠᱟᱱᱟ᱾ ᱠᱟᱹᱪᱤ ᱵᱟᱹᱧ ᱧᱟᱢ ᱮᱫᱟ, ᱚᱠᱟᱨᱮ? ᱚᱱᱟ ᱫᱷᱟᱨᱮ ᱛᱮᱢ ᱜᱮᱫ? ᱚ, ᱦᱮᱸ, ᱚᱱᱟ ᱫᱷᱟᱨᱮ ᱛᱮ᱾ ᱮᱠᱫᱚᱢ ᱱᱚᱝᱠᱟ ᱫᱚ ᱡᱷᱩᱨᱤ ᱡᱷᱩᱨᱤ ᱜᱮᱫ ᱦᱩᱭᱩᱜᱼᱟ᱾ ᱤᱧ ᱫᱚ ᱩᱱᱟᱹᱜ ᱥᱮᱬᱟ ᱫᱚ ᱵᱟᱹᱧ ᱵᱟᱲᱟᱭᱟ᱾ ᱧᱮᱞ ᱯᱮ, ᱥᱮᱬᱟ, ᱧᱮᱞ ᱠᱟᱛᱮ ᱡᱩᱫᱤ ᱯᱮ ᱥᱮᱬᱟ ᱫᱟᱲᱮᱭᱟᱜ ᱠᱷᱟᱱ ᱵᱷᱟᱜᱮ, ᱤᱧ ᱫᱚ ᱩᱱᱟᱹᱜ ᱞᱟᱹᱭ ᱞᱟᱹᱭ ᱛᱮᱫᱚ ᱵᱟᱹᱧ ᱞᱟᱹᱭ ᱫᱟᱲᱮᱭᱟᱜᱼᱟ᱾ ᱚᱱᱠᱟ ᱫᱚ ᱡᱷᱩᱨᱤ ᱡᱷᱩᱨᱤ ᱚᱱᱠᱟ ᱜᱮᱫ ᱦᱩᱭᱩᱜᱼᱟ ᱟᱨᱠᱤ᱾ ᱯᱩᱨᱟᱹᱴᱟ ᱫᱚ ᱵᱟᱝᱟ, ᱛᱷᱚᱲᱟ ᱡᱟᱭᱜᱟ ᱫᱚᱦᱚ ᱠᱟᱛᱮ᱾ ᱵᱟᱠᱷᱟᱱ ᱫᱚ ᱜᱮᱫ, ᱜᱮᱫ, ᱜᱮᱫ ᱚᱲᱮᱡ᱾ ᱥᱟᱵ ᱵᱷᱟᱜᱽ ᱠᱟᱜᱼᱟ᱾ ᱟᱦᱟ᱾ ᱚᱱᱟ ᱡᱟᱦᱟᱸ ᱛᱤᱱᱟᱹᱜ ᱡᱷᱩᱨᱤ ᱡᱷᱩᱨᱤ ᱯᱮ ᱜᱮᱫ ᱫᱟᱲᱮᱭᱟᱜᱼᱟ, ᱩᱱᱟᱹᱜ ᱴᱟ ᱜᱮ ᱢᱚᱡᱽ ᱧᱮᱞᱚᱜᱼᱟ᱾ ᱰᱟᱱ᱾ ᱱᱤᱛᱚᱜ ᱫᱚ ᱱᱚᱝᱠᱟ ᱛᱮᱫᱚ ᱥᱤᱞᱟᱹᱭ ᱤᱫᱤ ᱦᱩᱭᱩᱜᱼᱟ, ᱚᱱᱟ ᱛᱟᱞᱟ ᱛᱟᱞᱟ ᱛᱮ᱾ ᱛᱚ ᱱᱤᱡᱮᱨ ᱢᱟᱱᱮ ᱚᱠᱟᱨᱮᱢ ᱞᱟᱜᱟᱣ ᱞᱟᱹᱜᱤᱫ ᱟᱨᱠᱤ, ᱢᱟᱞᱟᱢ ᱡᱩᱛᱟ ᱥᱮ ᱪᱩᱲᱤᱢ ᱡᱩᱛᱟ ᱥᱮ ᱵᱚᱦᱚᱜ ᱵᱟᱦᱟ, ᱛᱚ ᱚᱱᱟ ᱨᱮᱱᱟᱜ ᱢᱟᱯ ᱦᱟᱛᱟᱣ ᱠᱟᱛᱮ, ᱫᱮᱱ ᱚᱱᱟ ᱠᱷᱚᱱᱟᱜ ᱫᱚ ᱠᱟᱹᱴᱤᱡ ᱧᱚᱜ ᱥᱩᱨ ᱨᱮ ᱮᱢᱚᱱ ᱪᱮᱫ ᱤᱧ ᱞᱟᱹᱭᱟ, ᱪᱷᱩᱨᱤ ᱞᱮᱠᱟᱱ ᱥᱩᱭ ᱟᱹᱜᱩ ᱠᱟᱫᱟᱧ᱾ ᱱᱚᱣᱟ ᱫᱚ ᱢᱤᱫ ᱦᱚᱲ ᱡᱩᱫᱤ ᱱᱚᱝᱠᱟᱭᱟ, ᱜᱚᱡ ᱩᱛᱟᱹᱨᱚᱜᱼᱟ ᱩᱱᱤ ᱫᱚ᱾ ᱡᱟᱥᱴ ᱱᱚᱝᱠᱟ ᱜᱩᱛᱩ ᱞᱮᱠᱷᱟᱱ ᱜᱮ᱾ ᱢᱤᱫ ᱦᱚᱲ ᱮᱴᱟᱜ ᱱᱚᱣᱟ ᱫᱚ ᱡᱩᱫᱤ ᱱᱚᱰᱮᱢ ᱜᱩᱛᱩᱭᱟ, ᱠᱚᱢ ᱢᱚᱴᱟ ᱜᱮᱭᱟ, ᱮᱱᱟᱯᱷ ᱢᱚᱴᱟ ᱮᱠᱫᱚᱢ᱾ ᱢᱤᱫᱴᱟᱝ ᱦᱚᱲ ᱜᱚᱜ ᱞᱟᱹᱜᱤᱫ ᱮᱠᱫᱚᱢ ᱱᱚᱣᱟ ᱜᱮ ᱮᱱᱟᱯᱷ᱾ ᱛᱚ ᱪᱚᱞᱚ, ᱛᱚ ᱱᱚᱣᱟ ᱠᱟᱱᱛᱷᱟ ᱥᱤᱞᱟᱹᱭ ᱞᱮᱠᱟ ᱥᱤᱞᱟᱹᱭ ᱦᱩᱭᱩᱜᱼᱟ᱾ ᱠᱟᱹᱴᱤᱡ ᱧᱚᱜ ᱥᱩᱭ ᱛᱟᱦᱮᱸ ᱞᱮᱱᱠᱷᱟᱱ ᱫᱚ ᱠᱚᱢ ᱠᱟᱹᱴᱤᱡ ᱠᱟᱹᱴᱤᱡ ᱵᱷᱩᱜᱟᱹᱜ ᱠᱚᱜ ᱠᱮᱭᱟ, ᱟᱫᱚ ᱱᱚᱣᱟ ᱫᱚ ᱠᱚᱢ ᱢᱟᱨᱟᱝ ᱢᱟᱨᱟᱝ ᱵᱷᱩᱜᱟᱹᱜ ᱠᱚᱜᱼᱟ᱾ ᱡᱟᱦᱟᱸ ᱞᱮᱠᱟ ᱠᱟᱱᱛᱷᱟ ᱵᱚᱱ ᱥᱤᱞᱟᱹᱭᱟ᱾ ᱥᱤᱸᱡᱚ ᱴᱷᱮᱡ ᱧᱮᱞ ᱢᱮ᱾ ᱪᱮᱫ ᱠᱟᱱᱛᱷᱟ ᱨᱚᱜ? ᱢᱟ, ᱥᱩᱛᱟᱹᱢ᱾ ᱥᱳ ᱥᱤᱞᱟᱹᱭ ᱯᱩᱨᱟᱹ ᱨᱤᱢᱤᱞ ᱦᱟᱴ ᱠᱟᱫᱟᱭ, ᱡᱩᱫᱤ ᱫᱟᱜ ᱡᱚᱨᱚᱜ ᱠᱷᱟᱱ ᱫᱚ ᱵᱷᱟᱜᱮ᱾ ᱟᱹᱰᱤ ᱡᱳᱨ ᱟᱹᱭᱠᱟᱹᱜᱼᱟ ᱠᱟᱹᱴᱤᱡ ᱵᱷᱟᱵᱽ ᱵᱷᱟᱵᱽ᱾ ᱚᱱᱛᱮ ᱠᱚᱨᱮ᱾ ᱚᱱᱠᱟ ᱜᱮ᱾ ᱟᱨ ᱵᱟᱨᱭᱟ ᱯᱮᱭᱟ ᱱᱚᱣᱟ ᱱᱚᱝᱠᱟ ᱮᱢᱟᱜ ᱦᱩᱭᱩᱜᱼᱟ, ᱵᱟᱨᱭᱟ ᱯᱮᱭᱟ ᱯᱮᱡᱽ᱾ ᱚᱱᱟ ᱢᱟ ᱛᱤᱱᱟᱹᱜ ᱠᱟᱴ ᱩᱛᱟᱹᱨᱮᱭᱟ᱾ ᱟᱨ ᱠᱟᱹᱴᱤᱡ ᱮᱢᱟᱜ ᱦᱩᱭᱩᱜᱼᱟ᱾ ᱟᱨ ᱱᱚᱝᱠᱟᱱ ᱟᱨ ᱯᱮᱭᱟ ᱜᱟᱱ, ᱦᱚᱭᱛᱳ ᱵᱟᱨᱭᱟ ᱜᱟᱱ᱾ ᱛᱟᱨᱯᱚᱨᱮ ᱪᱮᱫ ᱞᱮᱠᱟ ᱛᱮᱢ ᱦᱚᱨᱚᱜᱟ, ᱢᱚᱡᱽ ᱧᱚᱜ ᱧᱮᱞᱚᱜᱼᱟ ᱴᱷᱩᱵᱩᱜ ᱥᱟᱺᱦᱤᱡ᱾ ᱚᱱᱟ ᱠᱚ ᱡᱷᱩᱨᱤ ᱡᱷᱩᱨᱤ ᱜᱮᱫ ᱦᱩᱭᱩᱜᱼᱟ᱾ ᱴᱷᱩᱵᱩᱜ᱾ ᱥᱳ ᱰᱟᱱ, ᱚᱱᱠᱟ ᱢᱟᱞᱟ, ᱢᱟᱱᱮ ᱵᱟᱦᱟ ᱡᱩᱛ ᱟᱹᱰᱤ ᱪᱮᱦᱨᱟ ᱧᱮᱞᱚᱜᱼᱟ᱾ ᱢᱟᱱᱮ ᱥᱟᱹᱨᱤ ᱠᱟᱛᱷᱟ ᱞᱟᱹᱭ ᱛᱮᱫᱚ ᱱᱚᱜᱼᱚ ᱱᱟ ᱱᱚᱝᱠᱟ ᱨᱮᱫᱚ ᱠᱷᱩᱵ ᱮᱠᱴᱟ ᱵᱷᱟᱜᱮ ᱫᱚ ᱵᱟᱝ ᱧᱮᱞᱚᱜ ᱠᱟᱱᱟ, ᱦᱮᱸ, ᱡᱮ ᱢᱟᱱᱮ ᱥᱚ ᱥᱚ ᱡᱩᱛ, ᱠᱤᱱᱛᱩ ᱵᱷᱤᱰᱤᱭᱳ ᱠᱚᱨᱮ ᱥᱮ ᱤᱭᱟᱹ ᱠᱚᱨᱮ ᱫᱚ ᱟᱹᱰᱤ ᱪᱮᱦᱨᱟ ᱧᱮᱞᱚᱜᱼᱟ᱾ ᱟᱨ ᱱᱚᱜᱼᱚ ᱱᱟ ᱟᱨ ᱠᱟᱹᱴᱤᱡ ᱛᱷᱚᱲᱟ ᱡᱷᱩᱨᱤ ᱡᱷᱩᱨᱤ ᱜᱮᱫ ᱫᱚᱨᱠᱟᱨ ᱛᱟᱦᱮᱸ ᱠᱟᱱ ᱛᱤᱧᱟᱹ, ᱛᱚ ᱩᱱᱟᱹᱜ ᱫᱷᱳᱨᱡᱚ ᱵᱟᱹᱱᱩᱜ ᱛᱤᱧᱟᱹ ᱛᱚ᱾ ᱡᱟᱠ ᱜᱮ᱾ ᱚᱱᱟ ᱵᱟᱦᱟ ᱩᱰᱩᱠ ᱢᱮ᱾ ᱦᱮᱸ᱾ ᱢᱚᱛᱞᱚᱵ ᱥᱟᱵ ᱠᱟᱛᱮ ᱩᱫᱩᱜ ᱢᱮ᱾ ᱫᱟ ᱩᱫᱩᱜ᱾ ᱛᱚ ᱛᱤᱨᱮ ᱦᱚᱨᱚᱜ ᱢᱮ᱾ ᱟᱹᱰᱤ ᱱᱤᱞᱤ, ᱟᱹᱰᱤ ᱱᱤᱞᱤ ᱜᱮ ᱱᱤᱞᱤ᱾ ᱧᱮᱞ ᱢᱮ ᱥᱮ᱾ ᱚᱱᱠᱟ᱾ ᱱᱩᱭ ᱟᱨᱚ ᱢᱤᱫᱴᱟᱝ᱾ ᱦᱟᱯᱮ, ᱵᱩᱡᱷᱟᱹᱜ ᱠᱟᱱᱟ, ᱚᱱᱟ ᱫᱚ ᱦᱚᱯᱚᱱ ᱜᱮ ᱫᱚ ᱚᱱᱛᱮ ᱫᱚ᱾ ᱚᱱᱟ ᱛᱤ ᱨᱮᱯᱮ ᱛᱚᱞ ᱦᱩᱭᱩᱜᱼᱟ ᱥᱮ ᱥᱩᱨ ᱨᱮ? ᱱᱚᱣᱟ ᱫᱚ ᱛᱤ ᱨᱮ᱾ ᱱᱚᱣᱟ ᱫᱚ ᱛᱤ ᱨᱮ, ᱥᱩᱨ ᱨᱮ ᱞᱟᱹᱜᱤᱫ ᱟᱨ ᱠᱟᱹᱴᱤᱡ ᱵᱚᱲᱚ ᱧᱚᱜ ᱞᱟᱜᱟᱜᱼᱟ᱾ ᱤᱭᱟᱹ ᱟᱛᱚ᱾ ᱦᱮᱸ? ᱪᱮᱫ? ᱩᱫᱽᱜᱟᱹᱨ ᱛᱮᱦᱚᱸ ᱵᱟᱝ ᱤᱭᱟᱹᱜ ᱛᱟᱵᱤᱱᱟ᱾ ᱵᱟᱝ, ᱵᱟᱝ, ᱵᱟᱝ ᱤᱭᱟᱹᱜᱼᱟ᱾ ᱚᱱᱠᱟ ᱦᱩᱭ ᱠᱟᱱᱟ᱾ ᱟᱨ ᱱᱚᱣᱟ ᱫᱷᱟᱨᱮ ᱫᱚ ᱯᱨᱮᱠᱴᱤᱥ ᱪᱟᱞᱟᱜ ᱠᱟᱱᱟ᱾ ᱢᱟ ᱵᱷᱟᱜᱮ ᱴᱷᱤᱠ ᱯᱨᱮᱠᱴᱤᱥ ᱦᱚᱫ ᱢᱮ ᱛᱟᱲᱟᱛᱟᱲᱤ ᱞᱚᱜᱚᱱ᱾ ᱛᱚ ᱮᱱᱟᱱᱚᱜ ᱦᱩᱭᱩᱜ ᱠᱟᱱᱟ, ᱩᱱᱠᱩ ᱢᱟ ᱵᱟᱦᱟ ᱠᱚ ᱡᱩᱛ ᱵᱟᱲᱟᱭᱮᱫ ᱛᱟᱦᱮᱸᱫ ᱟᱨ ᱤᱧ ᱢᱟᱛᱚ ᱯᱩᱨᱟᱹ, ᱪᱮᱫ ᱤᱧ ᱞᱟᱹᱭᱟ, ᱡᱟᱹᱯᱤᱫ ᱠᱤᱫᱟᱹᱧ᱾ ᱟᱨ ᱥᱟᱹᱨᱤ ᱠᱟᱛᱷᱟ ᱞᱟᱹᱭ ᱛᱮᱫᱚ ᱯᱟᱭᱮᱥ ᱡᱚᱢ ᱠᱟᱛᱮᱧ ᱡᱟᱹᱯᱤᱫ ᱠᱟᱫᱟ, ᱵᱟᱹᱧ ᱡᱚᱢ ᱠᱟᱫᱟ ᱫᱟᱠᱟ ᱠᱚ᱾ ᱯᱩᱨᱟᱹ 3ᱴᱟ ᱡᱚᱠᱷᱚᱱ ᱡᱟᱹᱯᱤᱫ ᱠᱷᱚᱱᱤᱧ ᱵᱮᱨᱮᱫ ᱠᱟᱱᱟ, ᱵᱮᱨᱮᱫ ᱠᱟᱛᱮ ᱩᱱ ᱡᱚᱠᱷᱚᱱᱤᱧ ᱫᱷᱩᱨᱟᱹᱣ ᱠᱟᱱᱟ ᱦᱩᱭᱩᱜ ᱠᱟᱱᱟ ᱫᱟᱠᱟ ᱡᱚᱢ᱾ ᱟᱨ ᱡᱟᱠ ᱜᱮ, ᱚᱱᱟ ᱠᱚᱫᱚ ᱯᱚᱨᱮ ᱨᱮᱱᱟᱜ ᱠᱟᱛᱷᱟ᱾ ᱵᱮᱱᱟᱣ ᱵᱟᱲᱟ ᱠᱟᱛᱮ ᱟᱠᱚ ᱛᱮᱜᱮ ᱚᱲᱟᱜ ᱠᱚ ᱪᱟᱞᱟᱣ ᱠᱟᱱᱟ, ᱛᱤᱱ ᱨᱮᱪᱚ ᱤᱧ ᱫᱚ ᱵᱟᱹᱧ ᱵᱟᱲᱟᱭᱟ᱾ ᱛᱚ ᱮᱠᱪᱩᱭᱮᱞᱤ ᱦᱚᱞᱟ ᱧᱤᱫᱟᱹ ᱵᱮᱲᱟ ᱛᱚ ᱟᱹᱰᱤ ᱟᱹᱭᱩᱵ ᱦᱟᱹᱵᱤᱡ ᱦᱮᱡ ᱦᱩᱭ ᱠᱟᱱ ᱛᱟᱦᱮᱸᱫ᱾ ᱟᱨ ᱦᱩᱭᱩᱜ ᱠᱟᱱᱟ ᱦᱮᱡ ᱦᱩᱭ ᱠᱟᱛᱮ ᱡᱟᱹᱯᱤᱫ ᱦᱚᱸ ᱟᱹᱰᱤ ᱞᱮᱴ ᱛᱮᱜᱮ ᱡᱟᱹᱯᱤᱫ ᱦᱩᱭᱱᱟ ᱦᱚᱞᱟ᱾ ᱛᱚ ᱚᱱᱮ ᱚᱱᱟ ᱦᱚᱛᱮᱡ ᱛᱮ᱾ ᱟᱨ ᱴᱷᱤᱠ ᱜᱮᱭᱟ, ᱪᱚᱞᱚ ᱵᱟᱹᱦᱩ ᱛᱟᱠᱚ ᱴᱷᱮᱱ ᱤᱧ ᱦᱤᱡᱩᱜ ᱠᱟᱱᱟ, ᱡᱩᱫᱤ ᱠᱟᱹᱴᱤᱡ ᱩᱞ ᱠᱚ ᱧᱟᱢᱚᱜ ᱠᱟᱱ ᱛᱟᱦᱮᱸᱫ ᱩᱱᱠᱩ ᱴᱷᱮᱱ᱾ ᱩᱞ ᱠᱚ ᱵᱤᱞᱤ ᱠᱟᱱᱟ ᱚᱱᱟ ᱩᱞ ᱫᱟᱨᱮ ᱠᱚ᱾ ᱛᱚ ᱪᱚᱞᱚ᱾ ᱦᱮᱭ! ᱪᱤᱠᱟᱹᱭ ᱫᱟᱢ ᱦᱮᱸ ᱯᱩᱴᱨᱩ? ᱢᱟ ᱵᱚᱫᱢᱟᱭᱤᱥ ᱢᱮ ᱢᱟ᱾ ᱦᱚᱲ ᱠᱚ ᱧᱮᱞᱮᱭᱟ ᱦᱟᱸᱜ᱾ ᱢᱟ, ᱪᱤᱠᱟᱹᱭ ᱫᱟᱢ? ᱟᱨᱚ ᱚᱱᱟ ᱨᱮᱫᱚ ᱟᱞᱚᱢ ᱵᱚᱫᱢᱟᱭᱤᱥᱟ᱾ ᱥᱩᱜ ᱠᱟᱭ, ᱦᱮᱸ? ᱥᱩᱜ, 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 ᱥᱩᱜ᱾ ᱟᱨ ᱥᱩᱜ ᱫᱟᱭ ᱥᱮ ᱪᱮᱫ? ᱜᱟ ᱠᱚᱭᱚᱜ ᱤᱧ ᱠᱟᱱᱟ᱾ ᱪᱮᱫᱟᱜ ᱨᱟᱹᱯᱩᱫ ᱚᱲᱟᱜ ᱮᱢ ᱪᱷᱚᱵᱤᱭᱮᱫ ᱛᱟᱦᱮᱸᱫ? ᱩᱞ ᱛᱮᱱ, ᱩᱞ ᱡᱚᱢᱤᱧ ᱦᱮᱡ ᱠᱟᱱᱟ᱾ ᱩᱠᱩᱨ ᱩᱞ ᱦᱟᱱᱮ ᱵᱤᱞᱤ ᱠᱟᱱᱟ᱾ ᱦᱟᱱᱮ ᱦᱟᱸᱰᱮ ᱩᱞ ᱵᱤᱞᱤ ᱠᱟᱱᱟ ᱱᱮᱛᱟᱨ᱾ ᱯᱮᱲᱟ ᱦᱟᱱᱮ ᱥᱩᱨᱩᱜ ᱠᱟᱱᱟ᱾ ᱫᱟᱠᱟᱢ ᱤᱥᱤᱱ ᱥᱟᱹᱛ ᱠᱮᱫᱟ? ᱫᱟᱠᱟᱢ ᱪᱚᱸᱫᱟ ᱟᱠᱟᱫ ᱢᱚᱡᱽ ᱜᱮ᱾ ᱤᱧ ᱫᱚ ᱪᱮᱫ ᱦᱚᱸ ᱵᱟᱝ, ᱤᱧ ᱜᱚ ᱛᱟᱹᱠᱤᱱ ᱵᱷᱟᱸᱰᱟᱱ ᱚᱲᱟᱜ ᱠᱤᱱ ᱪᱟᱞᱟᱣ ᱠᱟᱱᱟ ᱠᱤᱱ, ᱢᱟᱢᱟ ᱚᱲᱟᱜ᱾ ᱚᱱᱠᱟ ᱢᱮᱱ ᱠᱟᱱᱟ, ᱦᱟᱭ᱾ ᱵᱤᱞᱤ ᱠᱟᱱᱟ᱾ ᱛᱚᱵᱮ ᱠᱤᱱᱛᱩ ᱫᱚᱢᱮ ᱵᱤᱞᱤ ᱠᱟᱱᱟ, ᱚᱱᱠᱟ ᱵᱟᱝ ᱵᱤᱞᱤ ᱠᱟᱱ ᱠᱷᱟᱡ ᱵᱟᱝ ᱧᱩᱨᱩᱜᱼᱟ᱾ ᱚᱠᱟᱴᱟᱜ? ᱟᱨ ᱩᱞ ᱫᱚ ᱧᱮᱞ ᱯᱮ, ᱱᱤᱭᱟᱹ ᱵᱟᱨ ᱡᱟ ᱩᱞ ᱵᱤᱞᱤ ᱠᱟᱱᱟ ᱥᱮ, ᱯᱨᱚᱛᱛᱮᱠᱴᱟ ᱫᱟᱨᱮ ᱨᱮ ᱩᱞ ᱡᱚ ᱠᱟᱱᱟ ᱮᱠᱫᱚᱢ᱾ ᱚᱱᱮ ᱚᱱᱟᱴᱟᱜ ᱩᱞ ᱦᱚᱸ ᱵᱤᱞᱤ ᱠᱟᱱᱟ᱾ ᱦᱟᱱᱮ ᱦᱟᱱᱟ ᱠᱚᱨᱮ ᱦᱚᱸ ᱜᱚᱴᱟ ᱵᱤᱞᱤ ᱠᱟᱱᱟ᱾ ᱠᱩᱫᱮ᱾ ᱟᱹᱰᱤ ᱡᱳᱨ ᱵᱤᱞᱤ ᱠᱟᱱᱟ᱾ ᱟᱨ ᱢᱤᱫᱴᱤᱡ ᱮᱢ ᱤᱫᱤ᱾ ᱢᱤᱫᱴᱤᱡ᱾ ᱟᱨᱚ ᱡᱩᱫᱤ ᱡᱚᱢ ᱥᱟᱱᱟᱭᱟ, ᱟᱨᱚᱧ ᱦᱤᱡᱩᱜᱼᱟ ᱦᱟᱸᱜ᱾ ᱠᱩᱢᱵᱽᱲᱩᱭ ᱦᱟᱸᱜ, ᱦᱚᱭᱛᱳ ᱫᱚ ᱠᱩᱞᱦᱤ ᱴᱷᱮᱱ ᱜᱮᱛᱚ ᱩᱞ ᱫᱟᱨᱮ᱾ ᱱᱟ, ᱚᱱᱟ ᱠᱤᱱ ᱩᱞ ᱫᱟᱨᱮ ᱫᱚ ᱤᱧ ᱫᱚ ᱵᱟᱹᱧ ᱫᱤᱥᱟᱹᱭᱮᱫᱟ, ᱛᱤᱥ ᱠᱚᱨᱮ ᱪᱚᱝ ᱦᱟᱨᱟᱭᱮᱱ᱾ ᱛᱚᱵᱮ ᱥᱮ ᱚᱱᱟ, ᱱᱚᱣᱟᱴᱟᱜ ᱩᱞ ᱫᱟᱨᱮ ᱫᱚ ᱤᱭᱟᱹ, ᱛᱤᱡᱩᱭ ᱫᱟᱠᱚ᱾ ᱚᱠᱟ ᱛᱤᱡᱩᱭ ᱫᱟᱠᱚ ᱱᱚᱣᱟᱴᱟᱜ ᱫᱚ? ᱧᱮᱞ ᱛᱮᱜᱮ ᱧᱮᱞᱚᱜ ᱠᱟᱱᱟ ᱢᱚᱡᱽ ᱪᱮᱦᱨᱟ ᱜᱮ ᱥᱮ ᱵᱟᱝ᱾ ᱮᱱᱟ, ᱡᱚᱛᱚ ᱟᱞᱮᱭᱟᱜ ᱦᱚᱸᱠᱚ ᱛᱤᱡᱩᱭ ᱫᱟᱠᱚ᱾ ᱪᱤᱠᱟᱹᱛᱮ? ᱠᱤ ᱡᱟᱹᱱᱤ ᱪᱤᱠᱟᱹᱢ, ᱫᱟᱜ ᱮᱫ ᱛᱮ ᱡᱟᱹᱱᱤᱡ ᱠᱷᱟᱱ ᱫᱚ᱾ ᱦᱟᱱᱮ ᱫᱟᱨᱮ ᱨᱮ ᱪᱮᱫᱠᱟ, ᱠᱩᱲᱤ ᱫᱚ ᱫᱟᱨᱮ ᱨᱮ ᱵᱟᱠᱚ ᱫᱮᱡᱚᱜᱼᱟ, ᱵᱟᱲᱟᱭᱟᱢ? ᱡᱚᱛᱚ ᱦᱚᱲ ᱠᱚ ᱧᱮᱞ ᱢᱮᱭᱟ, ᱟᱛᱚ ᱢᱤᱫᱴᱤᱡ ᱵᱷᱤᱰᱤᱭᱳᱭ ᱫᱟ, ᱟᱞᱚᱢ ᱫᱮᱡᱚᱜᱼᱟ᱾ ᱦᱮᱸ? ᱢᱤᱫᱴᱤᱡ ᱵᱷᱤᱰᱤᱭᱳᱭ ᱫᱟ, ᱡᱚᱛᱚ ᱦᱚᱲ ᱠᱚ ᱧᱮᱞ ᱢᱮᱭᱟ, ᱟᱞᱚᱢ ᱫᱮᱡᱚᱜᱼᱟ ᱫᱟᱨᱮ ᱨᱮ᱾ ᱟᱹᱰᱤ ᱡᱩᱛᱩᱜ ᱠᱟᱱᱟ ᱵᱟᱝ? ᱵᱟᱢ ᱵᱚᱛᱚᱨᱚᱜ ᱠᱟᱱᱟ? ᱚᱱᱟ ᱠᱤᱱ ᱩᱞ ᱫᱟᱨᱮ ᱫᱚ ᱤᱧ ᱫᱚ ᱵᱟᱹᱧ ᱫᱤᱥᱟᱹᱭᱮᱫᱟ, ᱛᱤᱥ ᱠᱚᱨᱮ ᱪᱚᱝ ᱦᱟᱨᱟᱭᱮᱱ᱾ ᱢᱟᱥᱮ ᱱᱚᱝᱠᱟᱭ ᱢᱮᱥᱮ ᱦᱟᱸᱜ, ᱱᱚᱝᱠᱟ ᱟᱠᱟᱫ ᱥᱮ ᱧᱩᱨᱩᱜᱼᱟ, ᱱᱚᱝᱠᱟ ᱫᱚᱱ ᱢᱮᱥᱮ ᱚᱱᱟᱨᱮ᱾ ᱚᱱᱟ ᱢᱤᱫᱴᱮᱡ ᱡᱤᱱᱤᱥ ᱟᱴᱠᱚ ᱠᱟᱱ ᱛᱟᱭᱟ ᱠᱷᱮᱞᱟᱜ᱾ ᱢᱟ, ᱟᱨ ᱛᱤᱭᱟᱹᱜ ᱫᱟᱭ ᱪᱮᱫ ᱞᱮᱠᱟ ᱧᱮᱞᱮ ᱯᱮ᱾ ᱢᱟ, ᱢᱟ, ᱛᱤᱭᱟᱹᱜ ᱢᱮ, ᱛᱤᱭᱟᱹᱜ ᱢᱮ᱾ ᱵᱟᱢ ᱫᱟᱲᱮᱭᱟᱜ ᱠᱟᱱᱟ, ᱫᱮᱡ ᱤᱧ᱾ ᱧᱮᱞ ᱫᱟᱢ? ᱵᱟᱵᱟ, ᱪᱮᱫ ᱮᱢ ᱫᱟᱲᱮᱭᱟᱜ ᱠᱟᱱᱟ? ᱟᱢ ᱥᱚᱢᱟᱱ᱾ ᱛᱤᱥᱮᱢ ᱦᱟᱛᱟᱣ ᱠᱮᱫᱟ ᱡᱟᱢᱟ? ᱚ᱾ ᱚᱠᱟ ᱦᱚᱸ ᱵᱟᱝ, ᱩᱰᱩᱠ ᱟᱠᱟᱱᱟᱹᱧ, ᱚᱠᱚᱭ ᱦᱚᱸ ᱵᱟᱹᱱᱩᱜ ᱠᱚ ᱛᱟᱞᱮᱭᱟ ᱚᱲᱟᱜ ᱨᱮ᱾ ᱠᱩᱴᱨᱟᱹ ᱡᱟᱹᱱᱤᱡ ᱡᱟᱹᱯᱤᱫ ᱠᱟᱜ ᱜᱮᱭᱟ, ᱡᱟᱹᱯᱤᱫ ᱠᱟᱜ ᱜᱮᱭᱟ ᱡᱟᱹᱱᱤᱡ ᱠᱷᱟᱱ ᱫᱚ᱾ ᱤᱧ ᱨᱮᱱ ᱫᱚ ᱚᱠᱚᱭ ᱦᱚᱸ ᱵᱟᱹᱱᱩᱜ ᱠᱚᱛᱤᱧᱟ, ᱤᱧ ᱫᱚ ᱮᱠᱞᱟ ᱜᱮ ᱱᱚᱝᱠᱟ ᱜᱤᱧ ᱫᱟᱬᱟ ᱵᱟᱲᱟᱭᱟ᱾ ᱜᱚᱜᱚ ᱛᱟᱹᱠᱤᱱ ᱠᱤᱱ ᱪᱟᱞᱟᱣ ᱠᱟᱱᱟ, ᱦᱩᱭᱩᱜ ᱠᱟᱱᱟ ᱵᱷᱟᱸᱰᱟᱱ ᱚᱲᱟᱜ, ᱢᱟᱢᱟ ᱚᱲᱟᱜ᱾ ᱚᱸᱰᱮ ᱢᱤᱫᱴᱟᱝ ᱫᱟᱫᱩ ᱨᱤᱥᱮᱱᱴ ᱜᱮ ᱜᱚᱛᱚᱭᱮᱱᱟᱭ᱾ ᱮᱠᱪᱩᱭᱮᱞᱤ ᱥᱴᱨᱳᱠ ᱦᱩᱭᱮᱱ ᱛᱟᱭᱟ᱾ ᱫᱤᱥᱟᱹᱭ ᱜᱮ, ᱢᱟᱱᱮ ᱩᱨᱩᱢ ᱪᱤᱱᱦᱟᱹᱣ ᱦᱩᱭᱩᱜ ᱠᱟᱱᱟ, ᱟᱞᱮ ᱢᱟᱢᱟ ᱚᱲᱟᱜ ᱨᱮ, ᱟᱞᱮ ᱚᱰᱚᱠ ᱫᱩᱣᱟᱹᱨ ᱨᱮ ᱢᱤᱫᱴᱟᱝ ᱫᱟᱫᱩ, ᱫᱚᱢᱮ ᱫᱚ ᱵᱟᱭ ᱤᱭᱟᱹ, ᱢᱟᱱᱮ ᱵᱚᱭᱚᱥ ᱫᱚ ᱵᱟᱭ ᱛᱟᱦᱮᱸ ᱠᱟᱱᱟ᱾ ᱪᱮᱫ ᱤᱧ ᱞᱟᱹᱭᱟ, ᱱᱚᱰᱮ ᱡᱟᱦᱟᱸ ᱢᱟᱢᱟ ᱜᱚᱲᱚᱢ ᱢᱮᱱᱟᱭᱟ, ᱩᱱᱤ ᱢᱟᱢᱟ ᱜᱚᱲᱚᱢ ᱞᱮᱠᱟ ᱵᱚᱭᱚᱥ ᱛᱟᱦᱮᱸ ᱠᱟᱱ ᱛᱟᱭᱟ᱾ ᱛᱚ ᱮᱠᱴᱩ ᱢᱚᱴᱩ ᱥᱩᱴᱩ ᱛᱟᱦᱮᱸ ᱠᱟᱱᱟᱭ᱾ ᱛᱚ ᱜᱩᱯᱤ ᱠᱚ ᱪᱟᱞᱟᱣ ᱞᱮᱱᱟ, ᱜᱩᱯᱤ ᱪᱟᱞᱟᱣ ᱛᱮ ᱰᱟᱝᱨᱤ ᱛᱟᱭᱚᱢ ᱨᱮ ᱫᱟᱹᱲ ᱛᱮᱜᱮ ᱩᱱᱤ ᱥᱴᱨᱳᱠ ᱧᱟᱢ ᱞᱮᱫᱮᱭᱟ᱾ ᱫᱤᱭᱮᱯᱚᱨ ᱚᱸᱰᱮ ᱠᱷᱚᱱᱟᱜ ᱜᱮ ᱦᱚᱥᱯᱤᱴᱟᱞ ᱠᱚ ᱤᱫᱤᱭᱮ ᱠᱟᱱ ᱛᱟᱦᱮᱸᱫ, ᱦᱚᱥᱯᱤᱴᱟᱞ ᱤᱫᱤ ᱦᱚᱨ ᱨᱮᱜᱮ ᱜᱚᱛᱚᱭᱮᱱᱟᱭ᱾ ᱟᱫᱚ ᱚᱱᱟᱜᱮ ᱜᱚᱜᱚ ᱢᱟ ᱚᱱᱠᱟ ᱚᱥᱩᱥᱛᱷᱚ ᱦᱚᱛᱮᱡ ᱛᱮᱫᱚ ᱢᱮᱫ ᱧᱮᱯᱮᱞ ᱵᱟᱭ ᱪᱟᱞᱟᱣ ᱟᱠᱟᱱ ᱛᱟᱦᱮᱸᱫᱚᱜᱼᱟ᱾ ᱮᱠᱪᱩᱭᱮᱞᱤ ᱩᱱ ᱡᱩᱫᱤ ᱢᱮᱫ ᱧᱮᱯᱮᱞᱮ ᱪᱟᱞᱟᱣ ᱠᱚᱜ ᱠᱮᱭᱟ, ᱜᱚᱜᱚ ᱟᱨᱚ ᱰᱷᱮᱨ ᱚᱥᱩᱥᱛᱷᱚ ᱠᱚᱜ ᱠᱮᱭᱟ᱾ ᱛᱚ ᱚᱱᱟ ᱦᱚᱛᱮᱡ ᱛᱮ ᱵᱟᱹᱞᱤᱧ ᱪᱟᱞᱟᱣ ᱦᱚᱪᱚ ᱠᱟᱫᱮ ᱛᱟᱦᱮᱸᱫ, ᱫᱤᱫᱤ ᱩᱱ ᱫᱚ ᱛᱟᱦᱮᱸ ᱠᱟᱱ ᱜᱮᱭᱟᱭ᱾ ᱫᱤᱭᱮᱯᱚᱨ ᱟᱫᱚ ᱚᱱᱟ ᱦᱚᱛᱮᱡ ᱛᱮ ᱛᱮᱦᱮᱧ ᱵᱷᱟᱸᱰᱟᱱ ᱛᱟᱠᱚ, ᱢᱤᱫ ᱥᱟᱶ ᱛᱮᱜᱮ ᱵᱷᱟᱸᱰᱟᱱ, ᱢᱟᱱᱮ ᱜᱷᱟᱴ ᱵᱷᱚᱡᱽ ᱢᱤᱫ ᱥᱟᱶ ᱛᱮᱜᱮ ᱠᱚ ᱛᱟᱜ ᱫᱟᱠᱚ᱾ ᱮᱠᱪᱩᱭᱮᱞᱤ ᱦᱩᱭᱩᱜ ᱠᱟᱱᱟ, ᱠᱤᱪᱷᱩ ᱫᱤᱱ ᱞᱟᱦᱟ ᱜᱮ ᱩᱱᱤ, ᱢᱟᱱᱮ ᱩᱱᱤ ᱨᱮᱱ ᱡᱟᱦᱟᱸᱭ ᱜᱤᱫᱽᱨᱟᱹ ᱟᱨᱠᱤ, ᱢᱟᱹᱥᱤ, ᱩᱱᱤᱭᱟᱜ ᱵᱟᱯᱞᱟ ᱠᱚ ᱛᱟᱜ ᱠᱟᱫᱟᱭ᱾ ᱛᱟᱦᱚᱞᱮ ᱟᱫᱚ ᱚᱱᱟ ᱛᱮᱫᱚ ᱠᱷᱩᱵ ᱵᱚᱲᱚ ᱥᱚᱲᱚ ᱫᱚ ᱪᱮᱫ ᱦᱚᱸ ᱵᱟᱝ ᱦᱩᱭᱩᱜ ᱠᱟᱱᱟ, ᱱᱚᱨᱢᱟᱞᱤ ᱛᱟᱜ ᱠᱟᱜ ᱞᱮᱠᱟ, ᱢᱟᱱᱮ ᱠᱟᱹᱢᱤ ᱪᱩᱠᱟᱹᱣ ᱠᱟᱜ ᱞᱮᱠᱟ᱾ ᱛᱚ ᱚᱱᱛᱮ ᱢᱟ ᱛᱟᱹᱠᱤᱱ ᱫᱚᱠᱤᱱ ᱪᱟᱞᱟᱣ ᱠᱟᱱᱟ ᱠᱤᱱ᱾ ᱪᱤᱠᱟᱹᱭᱮᱱᱟ? ᱪᱮᱫ ᱤᱧ ᱯᱷᱳᱴᱳ ᱯᱮᱭᱟ? ᱪᱷᱤ, ᱵᱷᱟᱜᱮ ᱵᱟᱯᱮ ᱧᱮᱞᱚᱜ ᱠᱟᱱᱟ᱾ ᱤᱱᱠᱟᱹ ᱜᱮ, ᱡᱚᱛᱚ ᱦᱚᱲ ᱜᱮ ᱠᱳᱱᱳ ᱵᱷᱟᱜᱮ ᱠᱚ ᱧᱮᱞᱚᱜᱼᱟ ᱛᱚᱵᱮ᱾ ᱦᱟᱴ ᱥᱚᱭᱫᱟ ᱠᱚ ᱵᱟᱠᱚ ᱪᱟᱞᱟᱜᱼᱟ? ᱵᱟᱝ ᱪᱟᱞᱟᱜ ᱞᱟᱹᱜᱤᱫ᱾ ᱪᱮᱫ? ᱩᱱᱠᱩ ᱦᱟᱴ ᱠᱷᱚᱱᱟᱜ ᱠᱚ ᱪᱟᱞᱟᱣ ᱞᱮᱱᱟ ᱠᱚ, ᱱᱤᱛᱚᱜ ᱠᱚ ᱨᱩᱣᱟᱹᱲ ᱠᱟᱱᱟ ᱠᱚ᱾ ᱛᱮᱦᱮᱧ ᱫᱚ ᱜᱩᱨᱩ ᱵᱟᱨ ᱥᱮ ᱵᱟᱝ ᱠᱟᱱᱟ? ᱨᱚᱵᱤᱵᱟᱨ ᱢᱟ᱾ ᱚ, ᱛᱮᱦᱮᱧ ᱫᱚ ᱨᱚᱵᱤᱵᱟᱨ ᱠᱟᱱᱟ? ᱡᱟ᱾ ᱛᱚ, ᱚᱱᱮ ᱚᱱᱠᱟ ᱵᱮᱯᱟᱨ᱾ ᱟᱫᱚ ᱢᱟ ᱛᱟᱹᱠᱤᱱ ᱠᱤᱱ ᱪᱟᱞᱟᱣ ᱠᱟᱱᱟ ᱠᱤᱱ᱾ ᱟᱨ ᱡᱚᱛᱚ ᱠᱟᱹᱢᱤ ᱜᱮ ᱦᱩᱭ ᱥᱟᱹᱛ ᱠᱟᱱᱟ᱾ ᱫᱟᱠᱟ ᱫᱚ ᱦᱟᱸᱜ ᱵᱟᱹᱧ ᱤᱥᱤᱱᱟᱹᱧ᱾ ᱮᱱᱟᱝ ᱫᱟᱠᱟ ᱢᱮᱱᱟᱜᱼᱟ ᱛᱷᱚᱲᱟ, ᱟᱨ ᱦᱩᱭᱩᱜ ᱠᱟᱱᱟ ᱢᱟ ᱛᱟᱹᱠᱤᱱ ᱦᱟᱸᱜ ᱟᱹᱜᱩ ᱛᱚᱨᱟᱭᱟ ᱠᱤᱱ, ᱞᱟᱹᱭ ᱠᱟᱫᱟ ᱠᱤᱱ ᱦᱟᱸᱜ, ᱚᱸᱰᱮ ᱠᱟᱠᱤ ᱛᱟᱠᱚ ᱴᱷᱮᱡ ᱠᱷᱚᱱᱟᱜ, ᱢᱟᱱᱮ ᱢᱟᱹᱡᱷᱤ ᱛᱟᱠᱚ ᱴᱷᱮᱡ ᱠᱷᱚᱱᱟᱜ᱾ ᱚᱱᱟ ᱦᱚᱛᱮᱡ ᱛᱮ ᱡᱟᱦᱟᱸ ᱱᱚᱝᱠᱟ ᱵᱷᱚᱡᱽ ᱚᱲᱟᱜ ᱠᱚ ᱡᱩᱫᱤ ᱵᱟᱹᱧ ᱪᱟᱞᱟᱜᱼᱟ, ᱠᱷᱩᱵ ᱮᱠᱴᱟ ᱤᱧᱟᱹᱜ ᱯᱨᱚᱵᱞᱮᱢ ᱵᱟᱝ ᱦᱩᱭᱩᱜ ᱛᱤᱧᱟᱹ᱾ ᱠᱟᱨᱚᱱ ᱥᱟᱧᱡᱚᱞᱤ ᱢᱟᱨᱟᱝ ᱟᱭᱳ ᱛᱟᱹᱠᱤᱱ ᱢᱮᱱᱟᱜ ᱠᱤᱱᱟ, ᱫᱤᱭᱮ ᱯᱚᱨ ᱚᱱᱟ ᱨᱮ ᱢᱟᱢᱤ ᱜᱚᱲᱚᱢ ᱛᱟᱠᱚ ᱢᱮᱱᱟᱜ ᱠᱚᱣᱟ᱾ ᱤᱧ ᱫᱚ ᱢᱟᱱᱮ ᱮᱠᱞᱟ ᱡᱩᱫᱤᱧ ᱛᱟᱦᱮᱱᱟ, ᱤᱧ ᱟᱨ ᱫᱤᱫᱤ ᱡᱩᱫᱤ ᱮᱠᱞᱟ ᱞᱤᱧ ᱛᱟᱦᱮᱱ ᱜᱮᱭᱟ ᱞᱤᱧ, ᱛᱚ ᱤᱥᱤᱱ ᱵᱟᱥᱟᱝ ᱱᱤᱭᱮ ᱫᱚ ᱠᱷᱩᱵ ᱮᱠᱴᱟ ᱯᱨᱚᱵᱞᱮᱢ ᱵᱟᱝ ᱦᱩᱭᱩᱜ ᱜᱮᱭᱟ, ᱠᱟᱨᱚᱱ ᱩᱱᱠᱩ ᱜᱮᱠᱚ ᱤᱥᱤᱱ ᱟᱹᱞᱤᱧᱟ ᱠᱚ, ᱟᱹᱞᱤᱧ ᱫᱚ ᱡᱚᱢ ᱥᱮ ᱠᱟᱡᱽ᱾ ᱛᱚ ᱡᱟᱠ ᱜᱮ, ᱟᱨ ᱱᱚᱛᱮ ᱫᱟᱬᱟᱱ ᱩᱰᱩᱠ ᱦᱩᱭ ᱠᱟᱱᱟ᱾ ᱚᱱᱛᱮ ᱨᱮ ᱥᱚᱧᱡᱚᱭ ᱜᱩᱯᱤ ᱠᱟᱱᱟᱭ, ᱚᱱᱛᱮ ᱨᱮ ᱢᱮᱱᱟᱭᱟ᱾ ᱛᱚ ᱴᱷᱤᱠ ᱜᱮᱭᱟ, ᱛᱟᱦᱚᱞᱮ ᱪᱚᱞᱚ, ᱡᱟᱹᱥᱛᱤ ᱫᱚ ᱵᱷᱤᱰᱤᱭᱳ ᱵᱟᱹᱧ ᱢᱟᱨᱟᱝᱟ᱾ ᱟᱨ ᱜᱟᱯᱟ ᱠᱷᱚᱱ ᱟᱨᱚ ᱦᱟᱸᱜ ᱠᱟᱹᱢᱤ ᱫᱷᱩᱨᱟᱹᱜ ᱦᱩᱭᱩᱜᱼᱟ᱾ 2 ᱫᱤᱱ ᱯᱩᱨᱟᱹᱧ ᱨᱮᱥᱴ ᱠᱟᱫᱟ᱾ ᱨᱮᱥᱴ ᱢᱚᱛᱞᱚᱵ ᱫᱚ ᱟᱥᱚᱞᱮ ᱡᱟᱦᱟᱸ ᱨᱮ ᱦᱟᱥᱟ ᱦᱩᱭᱩᱜ ᱠᱟᱱᱟ, ᱚᱸᱰᱮ ᱵᱟᱭ ᱨᱚᱦᱚᱲᱚᱜ ᱠᱟᱱᱟ ᱵᱟᱝᱟ, ᱛᱚ ᱚᱱᱟ ᱠᱷᱟᱹᱛᱤᱨ ᱛᱮ ᱤᱭᱟᱹ ᱫᱚ ᱵᱟᱝ ᱦᱩᱭᱩᱜ ᱠᱟᱱᱟ, ᱢᱟᱱᱮ ᱪᱮᱫ ᱠᱚ ᱞᱟᱹᱭᱟ, ᱦᱟᱥᱟ ᱠᱚᱱᱴᱤᱱᱤᱭᱩ ᱵᱟᱝ ᱦᱩᱭᱩᱜ ᱠᱟᱱᱟ᱾ ᱟᱨ ᱠᱩᱞᱦᱤ ᱫᱷᱟᱨᱮ ᱟᱨᱚ ᱦᱟᱸᱜ ᱦᱟᱥᱟ ᱠᱚ ᱵᱟᱹᱠᱤ ᱢᱮᱱᱟᱜ ᱛᱟᱞᱮ ᱜᱮᱭᱟ, ᱛᱚ ᱚᱱᱟ ᱠᱚ᱾ ᱛᱚ ᱴᱷᱤᱠ ᱜᱮᱭᱟ, ᱛᱟᱦᱚᱞᱮ ᱪᱚᱞᱚ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱥᱟᱱᱟᱢ ᱠᱚᱜᱮ ᱡᱚᱦᱟᱨ᱾